ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱩᱨᱩᱢ ᱢᱮᱱᱟᱜ ᱛᱟᱢᱟ, ᱟᱢ ᱦᱚᱸ ᱢᱮᱱᱟᱢᱟ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱩᱨᱩᱢᱮᱢ ᱟᱫ ᱞᱮᱨᱮ, ᱟᱢ ᱦᱚᱸᱢ ᱟᱫᱚᱜᱼᱟ᱾ कहने का मतलब, हम आदिवासी हैं, अपना पहचान को हमें बचा के रखना है। अपना पहचान, भाषा, संस्कृति, साथ साथ अपना वेशभूषा, सभी चीज के थ्रू से हम अपना पहचान बना सकते हैं। तो अपना पहचान के तौर पर अब हम अपना भाषा में ही सभी को संबोधन करेंगे। सबसे पहले अपना समाज में जो कुरीतियाँ हैं, जैसे ᱟᱵᱚ ᱟᱛᱳ ᱨᱮ ᱥᱮ ᱟᱵᱚ ᱥᱚᱢᱟᱡᱽ ᱨᱮ ᱦᱟᱺᱰᱤ ᱢᱮᱱᱟᱜᱼᱟ᱾ ᱦᱟᱺᱰᱤ ᱫᱚ ᱢᱚᱡᱽ ᱠᱷᱟᱱ ᱫᱚ ᱢᱚᱡᱽ ᱜᱮᱭᱟ ᱟᱨ ᱵᱟᱹᱲᱤᱡ ᱠᱷᱟᱱ ᱫᱚ ᱵᱟᱹᱲᱤᱡ ᱜᱮᱭᱟ᱾ ᱡᱟᱦᱟᱱ ᱡᱤᱱᱤᱥ ᱨᱮᱭᱟᱜ ᱜᱮ ᱢᱚᱡᱽ ᱛᱮᱦᱚᱸ ᱢᱮᱱᱟᱜᱼᱟ ᱟᱨ ᱵᱟᱹᱲᱤᱡ ᱛᱮᱦᱚᱸ ᱢᱮᱱᱟᱜᱼᱟ᱾ ᱟᱫᱚ ᱟᱵᱚ ᱫᱚ ᱢᱚᱡᱟᱜ ᱜᱮᱵᱚᱱ ᱟᱯᱱᱟᱨᱟ, ᱚᱱᱟ ᱨᱮᱭᱟᱜ ᱵᱟᱹᱲᱤᱡ ᱛᱮ ᱫᱚ ᱵᱟᱵᱚᱱ ᱟᱯᱱᱟᱨᱟ᱾ ᱯᱩᱡᱟ ᱯᱟᱴ ᱨᱮ, ᱜᱩᱡᱩᱜ ᱜᱩᱨᱩ ᱨᱮ, ᱡᱚᱱᱚᱢ ᱪᱷᱟᱹᱴᱭᱟᱹᱨ ᱨᱮ ᱚᱱᱟ ᱨᱮᱭᱟᱜ ᱩᱯᱭᱳᱜᱽ ᱦᱩᱭᱩᱜᱼᱟ᱾ ᱢᱮᱱᱠᱷᱟᱱ ᱟᱯᱱᱟᱨᱟᱜ ᱢᱚᱱᱮ, ᱟᱯᱱᱟᱨᱟᱜ ᱵᱩᱫᱽᱫᱷᱤ ᱵᱷᱨᱚᱥᱴ ᱞᱟᱹᱜᱤᱫ ᱫᱚ ᱱᱚᱣᱟ ᱡᱤᱱᱤᱥ ᱫᱚ ᱵᱟᱵᱚᱱ ᱩᱯᱭᱳᱜᱟ᱾ ᱟᱵᱚ ᱥᱚᱢᱟᱡᱽ ᱨᱮ ᱧᱮᱞᱚᱜ ᱠᱟᱱᱟ, ᱟᱹᱰᱤ ᱡᱟᱹᱥᱛᱤ ᱰᱟᱹᱱ ᱡᱩᱜᱤᱱ ᱨᱮᱭᱟᱜ ᱯᱨᱚᱛᱷᱟ ᱢᱮᱱᱟᱜᱼᱟ᱾ ᱱᱚᱣᱟ ᱯᱨᱚᱛᱷᱟ ᱨᱮᱦᱚᱸ ᱟᱵᱚ ᱟᱝᱠᱩᱥ ᱞᱟᱜᱟᱣ ᱟᱹᱰᱤ ᱡᱟᱹᱨᱩᱲ ᱜᱮᱭᱟ᱾ 4 ᱵᱚᱪᱷᱚᱨ ᱞᱟᱦᱟᱨᱮ ᱢᱤᱫᱴᱮᱱ ᱚᱱᱠᱟᱜᱮ ᱨᱚᱲ ᱞᱟᱹᱜᱤᱫ ᱠᱚ ᱱᱮᱣᱛᱟ ᱞᱤᱫᱤᱧᱟ᱾ ᱩᱱ ᱡᱚᱠᱷᱮᱡ ᱢᱤᱫᱴᱮᱱ ᱥᱚᱢᱟᱪᱟᱨ ᱪᱟᱞᱟᱣ ᱞᱮᱱᱟ ᱠᱤ ᱵᱟᱨ ᱵᱚᱭᱦᱟ ᱠᱤᱱ ᱛᱟᱦᱮᱸ ᱠᱟᱱᱟ᱾ ᱟᱫᱚ ᱞᱟᱹᱴᱩᱭᱤᱡ ᱵᱚᱭᱦᱟ ᱠᱚᱲᱟ ᱟᱨ ᱠᱟᱹᱴᱤᱡ ᱵᱚᱭᱦᱟ ᱠᱚᱲᱟ, ᱠᱟᱹᱴᱤᱡ ᱵᱚᱭᱦᱟ ᱨᱮᱱ ᱫᱚ ᱠᱚᱲᱟ ᱜᱤᱫᱽᱨᱟᱹᱭ ᱛᱟᱦᱮᱸ ᱠᱟᱱᱟ᱾ ᱩᱱᱤ ᱠᱚᱲᱟ ᱜᱤᱫᱽᱨᱟᱹ ᱫᱚ 4-5 ᱥᱟᱞ ᱨᱮᱱᱮ ᱛᱟᱦᱮᱸ ᱠᱟᱱᱟ᱾ ᱥᱚᱝᱡᱳᱜᱽ ᱛᱮ ᱱᱚᱝᱠᱟ ᱦᱩᱭᱱᱟ ᱠᱤ ᱩᱱᱤ ᱜᱤᱫᱽᱨᱟᱹ ᱫᱚ ᱫᱚᱥᱟᱨ ᱦᱤᱞᱳᱜ ᱮ ᱵᱟᱹᱲᱤᱡ ᱮᱱᱟ᱾ ᱟᱫᱚ ᱠᱟᱹᱴᱤᱡ ᱵᱚᱭᱦᱟ ᱫᱚ ᱦᱩᱫᱤᱥ ᱠᱮᱫᱟ, ᱤᱧ ᱫᱟᱫᱟ ᱫᱚ ᱤᱧ ᱨᱮᱱ ᱜᱤᱫᱽᱨᱟᱹᱭ ᱡᱚᱢ ᱠᱮᱫᱮᱭᱟ᱾ ᱟᱫᱚ ᱧᱤᱫᱟᱹ ᱜᱤᱛᱤᱡ ᱠᱟᱱ ᱛᱟᱦᱮᱱᱟ ᱰᱟᱵᱟ ᱨᱮ, ᱟᱨ ᱚᱸᱰᱮ ᱥᱮᱱ ᱠᱟᱛᱮ ᱩᱱᱤ ᱫᱚᱭ ᱠᱩᱴᱟᱹᱢ ᱜᱚᱡ ᱠᱮᱫᱮᱭᱟ᱾ ᱱᱚᱣᱟ ᱯᱨᱚᱛᱷᱟ ᱨᱮ ᱦᱩᱭ ᱠᱟᱛᱮ ᱪᱮᱫ ᱵᱚᱱ ᱧᱮᱞ ᱮᱫᱟ ᱠᱤ ᱢᱤᱫᱴᱮᱱ ᱜᱷᱚᱴᱚᱱᱟ ᱨᱮ ᱵᱟᱵᱟᱨ ᱜᱚᱴᱮᱡ ᱯᱚᱨᱤᱵᱟᱨ ᱵᱟᱹᱲᱤᱡ ᱮᱱᱟ, ᱵᱟᱹᱲᱤᱡᱚᱜ ᱠᱟᱱᱟ᱾ ᱢᱤᱫᱴᱮᱱ ᱦᱚᱲ ᱜᱚᱡ ᱠᱟᱛᱮ 10 ᱦᱚᱲ ᱚᱱᱟᱨᱮ ᱫᱳᱥᱤ ᱦᱩᱭ ᱠᱟᱛᱮ ᱡᱚᱛᱚ ᱦᱚᱲ ᱡᱮᱞ ᱠᱚ ᱪᱟᱞᱟᱜ ᱠᱟᱱᱟ᱾ ᱠᱟᱦᱱᱮ ᱠᱟ ᱢᱚᱛᱞᱚᱵ ᱟᱭᱢᱟ ᱦᱚᱲᱟᱜ ᱯᱚᱨᱤᱵᱟᱨ ᱱᱚᱣᱟ ᱠᱟᱨᱚᱱ ᱛᱮ ᱵᱟᱹᱲᱤᱡᱚᱜ ᱠᱟᱱᱟ᱾ ᱱᱚᱣᱟ ᱨᱮ ᱟᱵᱚ ᱥᱚᱢᱟᱡᱽ ᱨᱮ ᱜᱟᱱᱰᱚᱱ ᱡᱟᱹᱨᱩᱲ ᱛᱟᱵᱚᱱᱟ ᱟᱨ ᱪᱤᱱᱛᱟ ᱵᱤᱪᱟᱨ ᱡᱟᱹᱨᱩᱲ ᱜᱮ ᱛᱟᱵᱚᱱᱟ᱾ ᱟᱵᱚ ᱥᱚᱢᱟᱡᱽ ᱨᱮ ᱡᱚ ᱵᱤᱥᱣ ᱥᱟᱨᱵᱷᱮ ᱦᱩᱭᱩᱜ ᱠᱟᱱᱟ ᱟᱨ ᱚᱱᱟ ᱠᱚ ᱟᱫᱷᱟᱨ ᱛᱮ ᱡᱚ ᱠᱚ ᱩᱰᱩᱠ ᱠᱟᱫᱟ ᱠᱤ ᱟᱵᱚ ᱥᱚᱢᱟᱡᱽ ᱨᱮ ᱫᱚ ᱢᱚᱦᱤᱞᱟ ᱠᱚ, ᱢᱚᱛᱞᱚᱵ ᱜᱚᱜᱚ ᱡᱚᱱᱟ ᱠᱚᱫᱚ ᱨᱮᱸᱜᱮᱡ ᱱᱟᱪᱟᱨ ᱠᱚ ᱛᱟᱦᱮᱱ ᱠᱟᱱᱟ᱾ ᱨᱮᱸᱜᱮᱡ ᱛᱟᱦᱮᱱ ᱠᱟ ᱢᱚᱛᱞᱚᱵ ᱠᱤ ᱠᱩᱯᱳᱥᱚᱱ ᱥᱮ ᱵᱷᱟᱨᱟ ᱦᱩᱣᱟ ᱨᱟᱦᱛᱟ ᱦᱟᱭ, ᱚᱱᱟ ᱠᱟᱨᱚᱱ ᱛᱮ ᱜᱤᱫᱽᱨᱟᱹ ᱦᱚᱸ ᱠᱩᱯᱳᱥᱤᱛ ᱠᱚ ᱦᱩᱭᱩᱜ ᱠᱟᱱᱟ᱾ ᱠᱩᱯᱳᱥᱚᱱ ᱧᱮᱞ ᱨᱮᱭᱟᱜ ᱢᱩᱞ ᱠᱟᱨᱚᱱ ᱟᱵᱚ ᱚᱲᱟᱜ ᱠᱚᱨᱮ ᱵᱚᱱ ᱧᱮᱞ ᱮᱫᱟ ᱠᱤ ᱡᱚᱵ ᱫᱟᱠᱟ ᱤᱥᱤᱱᱚᱜ ᱠᱟᱱᱟ, ᱤᱱᱟᱹ ᱵᱟᱫ ᱜᱚᱜᱚ ᱡᱚᱱᱟ ᱫᱚ ᱡᱚᱛᱚ ᱦᱚᱲᱮ ᱦᱟᱹᱴᱤᱧ ᱟᱠᱚ ᱠᱟᱱᱟ ᱟᱨ ᱢᱩᱪᱟᱹᱫ ᱨᱮ ᱟᱡ ᱫᱚᱭ ᱡᱚᱢ ᱮᱫᱟ᱾ ᱢᱮᱱᱠᱷᱟᱱ ᱱᱚᱣᱟ ᱫᱚ ᱵᱟᱝ ᱵᱟᱰᱟᱭᱚᱜ ᱠᱟᱱᱟ ᱠᱤ ᱚᱱᱟ ᱛᱤᱱᱟᱹᱜ ᱜᱟᱱ ᱫᱟᱠᱟ ᱥᱟᱨᱮᱡ ᱞᱮᱱᱟ ᱟᱨᱮ ᱡᱚᱢ ᱞᱮᱫᱟ ᱥᱮ ᱵᱟᱭ ᱡᱚᱢ ᱞᱮᱫᱟ᱾ ᱠᱟᱦᱱᱮ ᱠᱟ ᱢᱚᱛᱞᱚᱵ ᱡᱚᱛᱚ ᱦᱚᱲ ᱠᱟ ᱠᱷᱮᱭᱟᱞ ᱨᱟᱠᱷᱛᱤ ᱦᱟᱭ, ᱞᱮᱠᱤᱱ ᱟᱭᱟᱜ ᱠᱷᱮᱭᱟᱞ ᱫᱚ ᱚᱠᱚᱭ ᱦᱚᱸ ᱵᱟᱠᱚ ᱫᱚᱦᱚᱭᱮᱫᱟ᱾ ᱱᱚᱣᱟ ᱦᱚᱸ ᱵᱤᱪᱟᱨ ᱜᱟᱱᱚᱜ ᱟᱨ ᱥᱚᱢᱟᱡᱽ ᱨᱮ ᱟᱵᱚ ᱯᱚᱨᱤᱵᱟᱨ ᱨᱮ ᱡᱚᱛᱚ ᱦᱚᱲ ᱠᱚᱣᱟᱜ ᱥᱟᱞᱟ, ᱡᱚᱛᱚ ᱦᱚᱲᱟᱜ ᱢᱮᱱ ᱡᱚᱝ ᱠᱟᱛᱮ ᱜᱮ ᱯᱚᱨᱤᱵᱟᱨ ᱪᱟᱞᱟᱜᱼᱟ ᱟᱨ ᱚᱱᱟ ᱨᱮ ᱫᱷᱮᱭᱟᱱ ᱫᱚᱦᱚ ᱦᱚᱸ ᱡᱟᱹᱨᱩᱲ ᱜᱮᱭᱟ᱾ ᱟᱵᱚ ᱥᱚᱢᱟᱡᱽ ᱨᱮ ᱥᱤᱠᱪᱷᱟ ᱟᱹᱰᱤ ᱠᱚᱢ ᱜᱮᱭᱟ ᱟᱨ ᱵᱤᱥᱮᱥ ᱠᱟᱨ ᱠᱩᱲᱤ ᱜᱤᱫᱽᱨᱟᱹᱣᱟᱜ ᱥᱤᱠᱪᱷᱟ 8 ᱠᱞᱟᱥ, 9 ᱠᱞᱟᱥ ᱪᱟᱞᱟᱣ ᱪᱟᱞᱟᱣ ᱛᱮᱜᱮ ᱠᱩᱲᱤ ᱜᱤᱫᱽᱨᱟᱹ ᱫᱚ ᱯᱟᱲᱦᱟᱜ ᱵᱚᱱ ᱵᱟᱹᱜᱤ ᱦᱚᱪᱚᱭᱮᱫ ᱠᱚᱣᱟ᱾ ᱟᱨ ᱟᱵᱚ ᱥᱚᱢᱟᱡᱽ ᱨᱮ ᱱᱚᱣᱟ ᱯᱨᱚᱛᱷᱟ ᱢᱮᱱᱟᱜᱼᱟ ᱠᱤ ᱠᱩᱲᱤ ᱜᱤᱫᱽᱨᱟᱹ ᱫᱚ ᱫᱚᱢ ᱫᱚᱨᱡᱟ, ᱢᱚᱛᱞᱚᱵ ᱫᱩᱥᱨᱟ ᱫᱚᱨᱡᱟ ᱵᱚᱱ ᱮᱢᱟ ᱠᱚ ᱠᱟᱱᱟ᱾ ᱠᱚᱲᱟ ᱜᱤᱫᱽᱨᱟᱹ ᱫᱚ ᱡᱟᱛᱮ ᱯᱟᱲᱦᱟᱣ ᱫᱟᱲᱮᱭᱟᱜᱼᱟ, ᱠᱩᱲᱤ ᱜᱤᱫᱽᱨᱟᱹ ᱫᱚ ᱟᱛᱨᱟ ᱨᱮᱜᱮ ᱵᱚᱱ ᱵᱟᱹᱜᱤ ᱦᱚᱪᱚᱭᱮᱫ ᱠᱚᱣᱟ᱾ ᱠᱳᱭ ᱵᱷᱤ ᱠᱟᱨᱚᱱ ᱦᱳ, ᱢᱮᱱᱠᱷᱟᱱ ᱤᱧᱟᱹᱜ ᱢᱮᱱ ᱡᱚᱝ ᱞᱮᱠᱟᱛᱮ ᱠᱩᱲᱤ ᱜᱤᱫᱽᱨᱟᱹ, ᱠᱚᱲᱟ ᱜᱤᱫᱽᱨᱟᱹ ᱡᱚᱛᱚ ᱦᱚᱲ ᱢᱤᱫ ᱞᱮᱠᱟ ᱵᱚᱱ ᱧᱮᱞ ᱠᱚᱣᱟ ᱟᱨ ᱵᱟᱱᱟᱨ ᱢᱤᱫ ᱞᱮᱠᱟ ᱜᱮ ᱥᱤᱠᱥᱟ ᱵᱚᱱ ᱮᱢᱟ ᱠᱚᱣᱟ, ᱵᱟᱱᱟᱨ ᱢᱤᱫ ᱞᱮᱠᱟ ᱜᱮ ᱟᱜᱮ ᱵᱟᱲᱦᱮ ᱨᱮᱭᱟᱜ ᱢᱚᱠᱟ ᱵᱚᱱ ᱮᱢᱟ ᱠᱚᱣᱟ᱾ ᱚᱱᱟ ᱠᱟᱨᱚᱱ ᱛᱮ ᱟᱵᱚᱣᱟᱜ ᱥᱚᱢᱟᱡᱽ ᱦᱚᱸ ᱞᱟᱦᱟᱱᱛᱤ ᱦᱩᱭ ᱫᱟᱲᱮᱭᱟᱜᱼᱟ᱾ ᱨᱩᱣᱟᱹ ᱦᱟᱹᱥᱩ ᱦᱚᱸ ᱟᱹᱰᱤ ᱡᱟᱫᱟ ᱜᱮ ᱦᱩᱭᱩᱜᱼᱟ ᱟᱵᱚ ᱥᱚᱢᱟᱡᱽ ᱨᱮ, ᱢᱮᱱᱠᱷᱟᱱ ᱱᱚᱣᱟ ᱨᱮᱭᱟᱜ ᱢᱩᱞ ᱠᱟᱨᱚᱱ ᱫᱚ ᱟᱵᱚ ᱫᱚ ᱵᱚᱸᱜᱟ ᱵᱩᱨᱩ ᱵᱚᱱ ᱫᱳᱥ ᱠᱚᱣᱟ᱾ ᱟᱵᱚ ᱥᱚᱢᱟᱡᱽ ᱨᱮ ᱟᱵᱚ ᱥᱟᱯᱷᱟ ᱥᱟᱹᱯᱷᱤ ᱛᱟᱦᱮᱸ ᱦᱩᱭᱩᱜᱼᱟ ᱟᱨ ᱥᱟᱶ ᱥᱟᱶᱛᱮ ᱠᱩᱨᱩᱢᱩᱴᱩᱭᱟᱵᱚᱱ ᱠᱤ ᱥᱚᱵᱽᱡᱤ, ᱥᱟᱜ, ᱱᱚᱣᱟ ᱠᱚ ᱡᱚᱢ ᱛᱮ ᱡᱚ ᱟᱯᱱᱟᱨ ᱥᱚᱨᱤᱨ ᱨᱮ ᱯᱨᱳᱴᱤᱱ, ᱵᱷᱤᱴᱟᱢᱤᱱ ᱵᱮᱱᱟᱜᱼᱟ, ᱚᱱᱟ ᱠᱟᱨᱚᱱ ᱛᱮ ᱨᱩᱣᱟᱹ ᱦᱟᱹᱥᱩ ᱦᱚᱸ ᱠᱚᱢ ᱦᱩᱭᱩᱜᱼᱟ᱾ ᱟᱨ ᱨᱩᱣᱟᱹ ᱦᱟᱹᱥᱩ ᱠᱚᱢ ᱦᱩᱭ ᱞᱮᱱᱠᱷᱟᱱ ᱟᱯᱱᱟᱨ ᱟᱯᱱᱟᱨ ᱨᱮ, ᱯᱚᱨᱤᱵᱟᱨ ᱨᱮ ᱡᱷᱟᱜᱽᱲᱟ ᱡᱷᱚᱸᱡᱚᱴ ᱵᱟᱝ ᱦᱩᱭᱩᱜᱼᱟ᱾ ᱟᱵᱚ ᱵᱚᱱ ᱠᱩᱨᱩᱢᱩᱴᱩᱭᱟ ᱡᱮ ᱟᱯᱱᱟᱨ ᱥᱚᱢᱟᱡᱽ ᱞᱟᱹᱜᱤᱫ ᱨᱳᱡᱽᱜᱟᱨ ᱵᱚᱱ ᱵᱟᱲᱦᱟᱣ ᱫᱟᱲᱮᱭᱟᱜ, ᱡᱤᱥ ᱠᱟᱨᱚᱱ ᱛᱮ ᱟᱵᱚᱣᱟᱜ ᱥᱚᱢᱟᱡᱽ ᱨᱮᱦᱚᱸ ᱵᱮᱦᱛᱚᱨ ᱡᱤᱱᱮ ᱨᱮᱭᱟᱜ ᱥᱩᱵᱤᱫᱷᱟ ᱵᱚᱱ ᱯᱨᱟᱯᱛ ᱫᱟᱲᱮᱭᱟᱜᱼᱟ᱾ ᱱᱚᱣᱟ ᱠᱚ ᱨᱚᱲ ᱠᱟᱛᱮ ᱜᱮ ᱟᱵᱚ ᱛᱟᱞᱟ ᱨᱮᱵᱚᱱ ᱧᱮᱞ ᱮᱫᱟ ᱠᱤ ᱟᱵᱚ ᱟᱹᱫᱤᱵᱟᱹᱥᱤ ᱫᱤᱵᱚᱥ ᱨᱮ ᱤᱧᱟᱹᱜ ᱢᱮᱱ ᱞᱮᱠᱟᱛᱮ ᱡᱚᱛᱚ ᱦᱚᱲ ᱱᱚᱣᱟ ᱥᱚᱝᱠᱚᱞᱯ ᱵᱚᱱ ᱦᱟᱛᱟᱣᱟ ᱠᱤ ᱠᱩᱲᱤ ᱜᱤᱫᱽᱨᱟᱹ ᱦᱚᱸ ᱚᱱᱠᱟ ᱵᱚᱱ ᱯᱟᱲᱦᱟᱣ ᱦᱚᱪᱚ ᱠᱚᱣᱟ᱾ ᱱᱤᱛ ᱟᱵᱚᱨᱮᱱ ᱡᱚᱛᱚ ᱠᱷᱚᱱ ᱱᱚᱣᱟ ᱫᱤᱥᱚᱢ ᱨᱮᱭᱟᱜ ᱞᱟᱹᱴᱩ ᱯᱚᱫ ᱨᱮ ᱟᱵᱚᱨᱮᱱ ᱨᱟᱥᱴᱨᱚᱯᱚᱛᱤ ᱢᱚᱦᱳᱫᱚᱭᱟ ᱫᱨᱚᱯᱚᱫᱤ ᱢᱩᱨᱢᱩ ᱦᱮᱱᱟᱭᱟ᱾ ᱟᱨ ᱚᱱᱟ ᱨᱮᱭᱟᱜ ᱩᱱᱤᱭᱟᱜ ᱞᱟᱦᱟᱱᱛᱤ ᱧᱮᱞ ᱠᱟᱛᱮ ᱟᱵᱚ ᱦᱚᱸ ᱱᱚᱣᱟ ᱵᱚᱱ ᱥᱚᱝᱠᱚᱞᱯ ᱢᱟ ᱠᱤ ᱟᱵᱚ ᱠᱩᱲᱤ ᱜᱤᱫᱽᱨᱟᱹ ᱱᱚᱝᱠᱟ ᱵᱚᱱ ᱯᱟᱲᱦᱟᱣ ᱦᱚᱪᱚ ᱠᱚᱣᱟ ᱠᱤ ᱩᱱᱟᱹᱜ ᱞᱟᱹᱴᱩ ᱞᱟᱹᱴᱩ ᱯᱚᱫ ᱨᱮᱦᱚᱸ ᱵᱚᱱ ᱥᱮᱴᱮᱨ ᱦᱚᱪᱚ ᱫᱟᱲᱮᱭᱟᱠᱚ ᱜᱮᱭᱟ᱾ ᱱᱚᱣᱟ ᱢᱮᱱ ᱠᱟᱛᱮ ᱜᱮ ᱢᱩᱪᱟᱹᱫ᱾ ᱡᱚᱦᱟᱨ, ᱫᱷᱚᱱᱭᱚᱵᱟᱫ᱾